ᱠᱟᱨᱟᱢ ᱫᱮᱵᱟ ᱥᱮᱵᱟ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟ ᱠᱟᱨᱟᱢ ᱜᱩᱨᱩ ᱢᱟᱱᱚᱛᱟᱱ ᱠᱷᱮᱛᱨᱚ ᱢᱳᱦᱚᱱ ᱴᱩᱰᱩ᱾ ᱠᱷᱮᱛᱨᱚ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱠᱟᱨᱟᱢ ᱫᱮᱵᱟ ᱥᱮᱵᱟ, ᱚᱱᱟ ᱵᱟᱠᱷᱨᱟ ᱛᱮᱞᱟᱝ ᱜᱟᱞᱢᱟᱨᱟᱣᱟ, ᱦᱮᱸ ᱥᱮ? ᱟᱫᱚ ᱢᱤᱢᱤᱫᱴᱟᱝ ᱠᱟᱛᱮᱫ ᱠᱩᱠᱞᱤ ᱠᱚ ᱛᱟᱦᱮᱱᱟ, ᱚᱱᱟ ᱪᱮᱛᱟᱱ ᱨᱮᱜᱮ ᱜᱟᱞᱢᱟᱨᱟᱣ ᱫᱚ ᱱᱟᱦᱟᱜ᱾ ᱟᱪᱪᱷᱟ᱾ ᱯᱳᱭᱞᱳ ᱛᱮᱱᱟᱜ ᱠᱩᱠᱞᱤ ᱫᱚ ᱦᱩᱭᱩᱜ ᱠᱟᱱᱟ, ᱟᱵᱚ ᱛᱟᱞᱟᱨᱮ ᱠᱟᱨᱟᱢ ᱫᱮᱵᱟ ᱥᱮᱵᱟ ᱧᱮᱞᱚᱜ ᱠᱟᱱ ᱫᱚ, ᱚᱱᱟ ᱫᱚ ᱛᱤᱥ ᱠᱷᱚᱱ ᱮᱦᱚᱵ ᱟᱠᱟᱱᱟ ᱟᱨ ᱚᱠᱟ ᱞᱮᱠᱟᱨᱮ ᱚᱱᱟ ᱫᱚ ᱮᱦᱚᱵ ᱟᱠᱟᱱᱟ? ᱦᱮᱸ, ᱱᱚᱣᱟ ᱫᱚ ᱛᱤᱥ ᱠᱷᱚᱱᱟᱜ ᱢᱮᱱ ᱞᱮᱠᱷᱟᱱ ᱱᱚᱣᱟ ᱫᱚ, ᱚᱱᱟ ᱫᱚ ᱟᱵᱚᱣᱟᱜ ᱛᱚ ᱚᱞ ᱵᱤᱞ ᱫᱚ ᱵᱟᱹᱱᱩᱜ ᱟᱠᱟᱫᱟ᱾ ᱚᱱᱟ ᱞᱮᱠᱟᱛᱮ ᱚᱱᱟ ᱫᱚ ᱴᱷᱤᱠ ᱵᱟᱝ ᱢᱮᱱᱚᱜᱚᱜᱼᱟ᱾ ᱛᱚᱵᱮ ᱵᱤᱱᱛᱤ ᱵᱟᱠᱷᱮᱬ ᱨᱮ ᱡᱟᱦᱟᱸ ᱧᱟᱢᱚᱜᱚᱜ ᱠᱟᱱ, ᱚᱱᱟ ᱫᱚ ᱦᱩᱭᱩᱜ ᱠᱟᱱᱟ ᱡᱮ ᱵᱟᱝ ᱢᱤᱫ ᱥᱚᱨᱚᱜᱽᱯᱩᱨᱤ ᱫᱮᱵᱟᱞᱳᱠᱚ, ᱱᱩᱭ ᱠᱟᱨᱟᱢ ᱜᱚᱸᱥᱟᱭ ᱫᱚ ᱥᱮ ᱠᱟᱨᱟᱢ ᱵᱚᱸᱜᱟ ᱫᱚ ᱟᱵᱚ ᱱᱚᱣᱟ ᱫᱷᱟᱹᱨᱛᱤ ᱛᱮ ᱠᱚ ᱵᱷᱮᱡᱟ ᱞᱮᱫᱮᱭᱟ᱾ ᱟᱨ ᱱᱚᱣᱟ ᱢᱮᱱ ᱠᱟᱛᱮ ᱠᱚ ᱵᱷᱮᱡᱟ ᱞᱮᱫᱮᱭᱟ ᱡᱮ ᱵᱟᱝ ᱢᱤᱫ ᱫᱷᱟᱹᱨᱛᱤ ᱨᱮ ᱢᱟᱹᱱᱢᱤ ᱠᱚ ᱥᱟᱸᱜᱮ ᱟᱠᱟᱱᱟ, ᱩᱱᱠᱩ ᱛᱟᱞᱟᱨᱮ ᱪᱟᱞᱟᱣ ᱠᱟᱛᱮ ᱟᱢ ᱫᱚ ᱩᱱᱠᱩ ᱥᱳᱥ ᱥᱟᱦᱟᱨ ᱮᱢᱟ ᱠᱚᱢ, ᱟᱨ ᱥᱳᱥ ᱥᱟᱦᱟᱨ ᱠᱚ ᱮᱢᱟᱢ ᱠᱷᱟᱱ ᱜᱮ ᱩᱱᱠᱩ ᱠᱚ ᱫᱮᱵᱟ ᱥᱮᱵᱟ ᱟᱢᱟ᱾ ᱟᱪᱪᱷᱟ᱾ ᱩᱱᱠᱩ ᱥᱳᱥ ᱥᱟᱦᱟᱨᱮᱢ ᱮᱢᱟ ᱠᱚᱣᱟ ᱟᱨ ᱟᱢ ᱦᱚᱸᱠᱚ ᱫᱮᱵᱟ ᱥᱮᱵᱟ ᱟᱢᱟ᱾ ᱢᱟᱱᱮ ᱟᱵᱚ ᱢᱟᱹᱱᱢᱤ ᱴᱷᱮᱱ ᱠᱷᱚᱱᱟᱜ ᱩᱱᱤ ᱫᱮᱵᱟ ᱥᱮᱵᱟ ᱧᱟᱢ ᱞᱟᱹᱜᱤᱫ ᱛᱮᱜᱮ ᱫᱮᱵᱟᱞᱳᱠ ᱠᱚᱫᱚ ᱠᱚ ᱵᱷᱮᱡᱟ ᱞᱮᱫᱮᱭᱟ᱾ ᱚᱱᱮ ᱚᱱᱠᱟ ᱠᱟᱛᱮ ᱛᱟᱦᱚᱞᱮ ᱦᱮᱸ, ᱮᱦᱚᱵ ᱟᱠᱟᱱᱟ᱾ ᱮᱦᱚᱵ ᱟᱠᱟᱱᱟ᱾ ᱟᱨ ᱚᱱᱟ ᱡᱮ ᱩᱱᱤ ᱠᱚ ᱵᱷᱮᱡᱟ ᱞᱮᱫᱮ ᱫᱚ, ᱯᱳᱭᱞᱳ ᱩᱛᱟᱹᱨ ᱫᱚ ᱟᱹᱰᱤ ᱜᱮ ᱨᱮᱸᱜᱮᱡ ᱦᱚᱲ ᱡᱟᱦᱟᱸᱭ ᱫᱚ, ᱟᱪᱪᱷᱟ᱾ ᱩᱱᱤ ᱫᱷᱩᱨᱢᱩ, ᱩᱱᱤ ᱫᱚ ᱢᱮᱨᱚᱢᱮ ᱜᱩᱯᱤ ᱛᱟᱦᱮᱸ ᱠᱟᱱᱟ᱾ ᱟᱪᱪᱷᱟ᱾ ᱟᱫᱚ ᱩᱱᱤ ᱢᱤᱫ ᱫᱤᱱ ᱫᱚ ᱠᱩᱠᱢᱩ ᱛᱮ ᱠᱟᱨᱟᱢ ᱜᱚᱸᱥᱟᱭ ᱢᱮᱱᱟᱭ ᱠᱟᱱᱟ ᱡᱮ, "ᱟᱯᱮ ᱛᱚ ᱱᱚᱜᱼᱚ ᱱᱚᱝᱠᱟ ᱟᱹᱰᱤ ᱜᱮ ᱱᱟᱪᱟᱨ ᱨᱮ ᱢᱮᱱᱟᱜ ᱯᱮᱭᱟ, ᱛᱚ ᱟᱯᱮᱭᱟᱝ ᱱᱟᱯᱟᱭᱚᱜᱼᱟ, ᱤᱧ ᱫᱮᱵᱟ ᱥᱮᱵᱟ ᱟᱹᱧ ᱯᱮ᱾" ᱟᱪᱪᱷᱟ᱾ ᱟᱫᱚ ᱚᱱᱮ ᱤᱱ ᱦᱤᱞᱳᱜ ᱠᱷᱚᱱᱟᱝ ᱜᱮ ᱫᱮᱵᱟ ᱥᱮᱵᱟ ᱫᱚᱭ ᱫᱷᱩᱨᱢᱩᱭ ᱮᱦᱚᱵ ᱞᱮᱫᱟ᱾ ᱠᱟᱨᱟᱢ ᱜᱚᱸᱥᱟᱭ ᱫᱮᱵᱟ ᱥᱮᱵᱟ ᱫᱚ ᱠᱩᱨᱢᱩ ᱦᱚᱛᱮ ᱛᱮᱜᱮ, ᱫᱷᱩᱨᱢᱩ ᱦᱚᱛᱮ ᱛᱮᱜᱮ ᱮᱛᱚᱦᱚᱵ ᱞᱮᱱᱟ᱾ ᱟᱪᱪᱷᱟ, ᱦᱚᱸᱜᱼᱚᱭ ᱡᱮ ᱠᱟᱨᱟᱢ ᱨᱮᱱᱟᱜ ᱞᱟᱝ ᱜᱟᱞᱢᱟᱨᱟᱣ ᱠᱟᱱᱟ ᱛᱚ, ᱦᱮᱸ᱾ ᱱᱚᱣᱟ ᱠᱟᱨᱟᱢ ᱫᱚ ᱛᱤᱱᱟᱹᱜ ᱦᱟᱹᱴᱤᱧ ᱛᱮ ᱢᱮᱱᱟᱜᱼᱟ, ᱥᱮ ᱚᱱᱟ ᱠᱟᱨᱟᱢ ᱫᱮᱵᱟ ᱥᱮᱵᱟ ᱫᱚ ᱤᱱᱟᱹ ᱫᱚ ᱢᱤᱫᱴᱟᱝ ᱜᱮᱭᱟ? ᱵᱟᱝ, ᱢᱤᱫᱴᱟᱝ ᱫᱚ ᱢᱤᱫᱴᱟᱝ ᱜᱮ ᱨᱮᱦᱚᱸ, ᱚᱱᱟ ᱫᱚ ᱦᱟᱹᱴᱤᱧ ᱫᱚ ᱢᱮᱱᱟᱜᱼᱟ᱾ ᱚᱠᱟ ᱞᱮᱠᱟ? ᱛᱤᱱ ᱜᱚᱴᱟᱝ? ᱢᱤᱫᱴᱟᱝ ᱫᱚ ᱡᱟᱦᱟᱸ ᱫᱚ ᱩᱯᱮᱞ ᱠᱟᱨᱟᱢ ᱥᱮ ᱵᱚᱸᱜᱟ ᱠᱟᱨᱟᱢ ᱥᱮ ᱵᱩᱰᱷᱤ ᱠᱟᱨᱟᱢ, ᱤᱱᱟᱹ ᱢᱤᱫᱴᱟᱝ ᱜᱮ ᱠᱟᱱᱟ᱾ ᱟᱪᱪᱷᱟ᱾ ᱚᱱᱟ ᱫᱚ ᱯᱮ ᱞᱮᱠᱟ ᱛᱮᱜᱮ ᱠᱚ ᱢᱮᱱᱟ᱾ ᱧᱩᱢᱟ, ᱦᱮᱸ᱾ ᱟᱨ ᱢᱤᱫᱴᱟᱝ ᱫᱚ ᱦᱩᱭᱩᱜ ᱠᱟᱱᱟ ᱡᱟᱣᱟ ᱠᱟᱨᱟᱢ, ᱟᱨ ᱢᱤᱫᱴᱟᱝ ᱫᱚ ᱜᱩᱨᱩ ᱠᱟᱨᱟᱢ ᱥᱮ ᱰᱟᱺᱜᱩᱣᱟᱹ ᱠᱟᱨᱟᱢ᱾ ᱟᱪᱪᱷᱟ᱾ ᱚᱱᱟ ᱯᱮ ᱦᱟᱹᱴᱤᱧ ᱜᱮ, ᱯᱮ ᱦᱟᱹᱴᱤᱧ ᱜᱮ᱾ ᱩᱯᱮᱞ ᱠᱟᱨᱟᱢ ᱥᱮ ᱵᱩᱰᱷᱤ ᱠᱟᱨᱟᱢ, ᱵᱚᱸᱜᱟ ᱠᱟᱨᱟᱢ ᱡᱟᱦᱟᱸᱢ ᱞᱟᱹᱭ ᱠᱮᱫᱟ, ᱚᱱᱟ ᱫᱚ ᱚᱠᱟ ᱚᱠᱛᱚ ᱟᱨ ᱪᱮᱫ ᱞᱮᱠᱟ ᱠᱟᱛᱮ ᱚᱱᱟ ᱫᱚᱠᱚ, ᱪᱮᱫ ᱞᱮᱠᱟᱱᱟᱜ ᱩᱯᱮᱞ ᱥᱮ ᱚᱱᱮ ᱚᱱᱟ ᱡᱟᱦᱟᱸ ᱩᱯᱮᱞ ᱠᱟᱨᱟᱢ ᱥᱮ ᱮᱱᱛᱮ ᱵᱚᱸᱜᱟ ᱠᱟᱨᱟᱢ ᱫᱚ, ᱚᱱᱟ ᱫᱚ ᱚᱱᱮ ᱡᱟᱦᱟᱸ ᱦᱤᱞᱳᱜ ᱫᱚ ᱫᱷᱩᱨᱢᱩ ᱠᱩᱠᱢᱩ ᱛᱮ ᱧᱟᱢ ᱞᱮᱫ ᱫᱚᱭ᱾ ᱟᱨ ᱟᱵᱚ ᱢᱟᱵᱚᱱ ᱵᱟᱰᱟᱭ ᱜᱮ, ᱟᱵᱚᱨᱮᱱ ᱵᱚᱸᱜᱟ ᱵᱩᱨᱩ ᱫᱚ ᱠᱩᱠᱢᱩ ᱵᱟᱵᱱᱟ, ᱛᱚᱦᱚᱫ ᱦᱟᱲᱟᱜ ᱱᱟᱲᱟ ᱯᱤᱲᱟᱹ ᱛᱟᱞᱟᱛᱮ ᱡᱟᱯᱟᱲ ᱠᱟᱛᱮ ᱠᱚ ᱫᱮᱵᱟ ᱥᱮᱵᱟ ᱦᱚᱪᱚᱜᱼᱟ᱾ ᱟᱫᱚ ᱚᱱᱮ ᱚᱱᱠᱟ ᱜᱮ ᱩᱱᱤ ᱫᱚ ᱠᱩᱠᱢᱩ ᱛᱮ ᱜᱮ ᱤᱭᱟᱹ ᱴᱷᱮᱱ ᱫᱚ, ᱫᱷᱩᱨᱢᱩ ᱴᱷᱮᱱ ᱫᱚᱭ ᱥᱟᱢᱟᱝ ᱞᱮᱱᱟ᱾ ᱟᱨ ᱚᱱᱟ ᱫᱮᱵᱟ ᱥᱮᱵᱟ ᱠᱚᱨᱮᱱᱟᱝ ᱦᱚᱵᱤᱜᱚᱛ ᱫᱚ ᱟᱡ ᱜᱮ ᱞᱟᱹᱭ ᱟᱫᱮ ᱛᱟᱦᱮᱸ ᱠᱟᱱᱟ᱾ ᱟᱪᱪᱷᱟ᱾ ᱟᱨ ᱚᱱᱟ ᱦᱚᱵᱤᱜᱚᱛ ᱞᱮᱠᱟ ᱛᱮᱜᱮ ᱫᱮᱵᱟ ᱥᱮᱵᱟ ᱦᱚᱸᱭ ᱫᱮᱵᱟ ᱥᱮᱵᱟ ᱞᱮᱫᱼᱟ᱾ ᱟᱪᱪᱷᱟ᱾ ᱟᱨ ᱚᱱᱟ ᱫᱮᱵᱟ ᱥᱮᱵᱟ ᱠᱟᱛᱮ ᱥᱩᱥ ᱥᱟᱦᱟᱨ ᱫᱚ ᱟᱹᱰᱤ ᱱᱟᱯᱟᱭ ᱠᱚ ᱧᱟᱢ ᱞᱮᱫᱼᱟ᱾ ᱨᱮᱸᱜᱮᱡ ᱦᱚᱲ ᱠᱚ ᱠᱤᱥᱟᱹᱬ ᱞᱮᱱ ᱛᱟᱦᱮᱸ ᱠᱟᱱ᱾ ᱟᱪᱪᱷᱟ᱾ ᱚᱱᱮ ᱚᱱᱟ ᱫᱚ ᱩᱯᱮᱞ ᱠᱟᱨᱟᱢ, ᱵᱚᱸᱜᱟ ᱠᱟᱨᱟᱢ, ᱦᱮᱸ᱾ ᱵᱩᱰᱷᱤ ᱠᱟᱨᱟᱢ ᱡᱟᱦᱟᱸ ᱠᱚ ᱢᱮᱛᱟᱜ ᱠᱟᱱᱟ᱾ ᱫᱚᱥᱟᱨᱟᱜ ᱡᱟᱦᱟᱸᱢ ᱞᱟᱹᱭ ᱠᱮᱫᱟ, ᱟᱪᱪᱷᱟ, ᱚᱱᱟ ᱫᱮᱵᱟ ᱥᱮᱵᱟ ᱨᱮᱱᱟᱜ ᱚᱠᱛᱚ ᱫᱚ ᱚᱠᱟ, ᱡᱟᱦᱟᱸ ᱚᱱᱮ ᱵᱩᱰᱷᱤ ᱠᱟᱨᱟᱢ, ᱵᱚᱸᱜᱟ ᱠᱟᱨᱟᱢ ᱚᱱᱟ ᱫᱚ ᱞᱟᱹᱭ ᱠᱮᱫᱟ? ᱚᱱᱟ ᱫᱚ ᱦᱟᱱᱟ ᱵᱷᱟᱫᱚᱨ ᱪᱟᱸᱫᱚ ᱠᱩᱱᱟᱹᱢᱤ ᱡᱟᱦᱟᱸ, ᱚᱱᱮ ᱩᱱ ᱠᱷᱚᱱᱟᱜ ᱱᱚᱜᱼᱚᱭ ᱟᱸᱜᱷᱟᱲ ᱪᱟᱸᱫᱚ ᱠᱩᱱᱟᱹᱢᱤ ᱫᱷᱟᱹᱵᱤᱡ᱾ ᱟᱸᱜᱷᱟᱲ ᱪᱟᱸᱫᱚ ᱠᱩᱱᱟᱹᱢᱤ ᱫᱷᱟᱹᱵᱤᱡ᱾ ᱠᱩᱱᱟᱹᱢᱤ ᱫᱷᱟᱹᱵᱤᱡ᱾ ᱦᱮᱸ᱾ ᱚᱱᱟ ᱵᱩᱰᱷᱤ ᱠᱟᱨᱟᱢ ᱡᱟᱦᱟᱸ ᱠᱚ ᱞᱟᱹᱭᱫᱟ, ᱠᱟᱨᱟᱢ ᱡᱟᱦᱟᱸ ᱠᱚ ᱞᱟᱹᱭᱫᱟ, ᱚᱱᱟ ᱫᱚ ᱤᱭᱟᱹ᱾ ᱦᱮᱸ, ᱚᱱᱟ ᱫᱚ ᱟᱹᱣᱦᱟᱹ ᱫᱤᱱ ᱨᱮᱫᱚ ᱵᱟᱝ ᱠᱚ ᱫᱮᱵᱟ ᱥᱮᱵᱟᱭᱟ᱾ ᱵᱟᱠᱚ ᱫᱮᱵᱟ ᱥᱮᱵᱟ᱾ ᱟᱪᱪᱷᱟ, ᱱᱚᱣᱟ ᱵᱩᱰᱷᱤ ᱠᱟᱨᱟᱢ, ᱵᱚᱸᱜᱟ ᱠᱟᱨᱟᱢ, ᱩᱯᱮᱞ ᱠᱟᱨᱟᱢ ᱡᱟᱦᱟᱸᱢ ᱞᱟᱹᱭ ᱠᱮᱫᱟ, ᱱᱚᱣᱟ ᱫᱚ ᱟᱛᱳ ᱥᱳᱞᱳ ᱟᱱᱟ ᱥᱮ ᱮᱥᱠᱟᱨ ᱥᱮ ᱚᱠᱟ ᱞᱮᱠᱟᱱᱟᱜ ᱱᱚᱣᱟ ᱫᱚ ᱡᱟᱦᱟᱸ? ᱱᱚᱣᱟ ᱫᱚ ᱮᱥᱠᱟᱨ᱾ ᱮᱥᱠᱟᱨ ᱜᱮ, ᱡᱟᱦᱟᱸᱭ ᱢᱟᱱᱮ ᱠᱩᱠᱢᱩ ᱛᱮ ᱚᱱᱠᱟᱱᱟᱜ ᱫᱮᱵᱟ ᱥᱮᱵᱟᱭ᱾ ᱥᱮ ᱚᱱᱠᱟᱱ ᱡᱟᱦᱟᱱᱟᱜ ᱮᱱᱛᱮ ᱱᱤᱥᱟᱹᱱᱟ ᱧᱟᱢ ᱟᱠᱟᱫ ᱟᱠᱚ᱾ ᱚᱠᱟ ᱞᱮᱠᱟᱱᱟᱜ ᱱᱤᱥᱟᱹᱱᱟ ᱟᱨ ᱪᱮᱫ ᱠᱚ ᱱᱤᱥᱟᱹᱱᱟ ᱫᱚ, ᱚᱱᱟ ᱫᱚ ᱦᱩᱭᱩᱜ ᱠᱟᱱᱟ ᱪᱮᱫ, ᱟᱹᱰᱤ ᱡᱚᱠᱷᱮᱡ ᱧᱮᱞᱚᱜᱼᱟ, ᱚᱠᱚᱭ ᱫᱚ ᱠᱩᱠᱢᱩ ᱛᱮᱜᱮ ᱫᱤᱱᱟᱹᱢᱮ ᱧᱟᱢᱮ ᱠᱟᱱᱟ᱾ ᱟᱪᱪᱷᱟ᱾ ᱚᱠᱚᱭ ᱫᱚ ᱦᱟᱱᱮ ᱵᱚᱦᱚᱜ ᱠᱚ ᱛᱚᱞᱚᱜ ᱛᱟᱠᱚᱣᱟ᱾ ᱟᱪᱪᱷᱟ᱾ ᱦᱮᱸ᱾ ᱦᱮᱸ᱾ ᱟᱫᱚ ᱵᱚᱦᱚᱜ ᱠᱚ ᱛᱚᱞᱚᱜ ᱛᱟᱠᱚᱣᱟ, ᱢᱟᱱᱮ ᱫᱚ ᱡᱟᱴᱟᱜ ᱟᱠᱚ᱾ ᱟᱨ ᱚᱠᱚᱭ ᱫᱚ ᱱᱚᱝᱠᱟ ᱦᱚᱸ ᱦᱩᱭᱩᱜᱼᱟ, ᱦᱟᱱᱟ ᱫᱟᱠᱟ ᱨᱮ ᱛᱤᱡᱩ ᱠᱚᱠᱚ ᱧᱟᱢ ᱠᱚᱣᱟ᱾ ᱟᱪᱪᱷᱟ᱾ ᱱᱚᱜᱼᱚ ᱱᱚᱝᱠᱟᱱ ᱤᱭᱟᱹ ᱠᱚᱦᱚᱸ ᱧᱮᱞᱚᱜᱚᱜᱼᱟ᱾ ᱱᱚᱝᱠᱟᱱ, ᱢᱟᱱᱮ ᱟᱨ ᱚᱠᱚᱭ ᱫᱚ ᱢᱟᱱᱮ ᱛᱮᱦᱮᱧ ᱤᱥᱤᱱ ᱵᱟᱥᱟᱝ ᱠᱟᱛᱮ ᱪᱩᱞᱦᱟᱹ ᱨᱮ ᱱᱟᱜ ᱠᱷᱟᱱ ᱜᱟᱯᱟ ᱫᱚᱭ ᱧᱮᱞᱟ, ᱠᱟᱨᱟᱢ ᱚᱸᱰᱮ ᱯᱚᱴᱠᱚᱡ ᱟᱠᱟᱱᱟ᱾ ᱟᱪᱪᱷᱟ᱾ ᱱᱚᱝᱠᱟᱱᱟᱜ ᱦᱚᱸ ᱧᱮᱞᱚᱜᱚᱜᱼᱟ᱾ ᱦᱚᱸᱜᱼᱚ ᱱᱚᱣᱟ ᱫᱚ ᱩᱯᱮᱞ ᱠᱟᱨᱟᱢ, ᱵᱚᱸᱜᱟ ᱠᱟᱨᱟᱢ ᱥᱮ ᱵᱚᱸᱜᱟ ᱠᱟᱨᱟᱢ, ᱚᱱᱟ ᱜᱮᱠᱚ ᱢᱮᱛᱟᱜ ᱠᱟᱱᱟ᱾ ᱟᱫᱚ ᱫᱮᱵᱟ ᱥᱮᱵᱟ ᱨᱮᱱᱟᱜ ᱥᱮᱨᱣᱟ ᱠᱚᱫᱚ ᱚᱱᱟ ᱫᱚ ᱡᱟᱦᱟᱸ ᱢᱮᱱᱟᱜᱼᱟ, ᱚᱱᱟ ᱢᱟ ᱢᱮᱱᱟᱜ ᱜᱮᱭᱟ ᱟᱨᱠᱤ᱾ ᱟᱪᱪᱷᱟ, ᱟᱨ ᱢᱤᱫᱴᱟᱝ ᱠᱟᱨᱟᱢ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱚᱱᱟ ᱫᱚ ᱡᱟᱣᱟ ᱠᱟᱨᱟᱢ᱾ ᱦᱮᱸ, ᱡᱟᱣᱟ ᱠᱟᱨᱟᱢ ᱫᱚ ᱚᱱᱟ ᱫᱚ ᱪᱮᱫ ᱞᱮᱠᱟ? ᱚᱱᱟ ᱫᱚ ᱦᱩᱭᱩᱜ ᱠᱟᱱᱟ, ᱟᱛᱳ ᱨᱮᱱ ᱠᱩᱲᱤ ᱜᱤᱫᱽᱨᱟᱹ ᱠᱚ ᱥᱮ ᱵᱟᱹᱦᱩᱲᱤᱭᱟᱹ ᱠᱚ, ᱩᱱᱠᱩ ᱡᱟᱣᱟ ᱠᱚ ᱦᱟᱹᱨᱟ, ᱢᱟᱱᱮ ᱤᱛᱟᱹ ᱠᱚ ᱮᱨᱟ᱾ ᱤᱛᱟᱹ ᱠᱚᱫᱚ ᱪᱮᱫ ᱪᱮᱫ ᱚᱱᱟ ᱤᱛᱟᱹ ᱫᱚ, ᱢᱟᱱᱮ ᱚᱱᱟ ᱠᱚᱫᱚ ᱱᱟᱱᱟ ᱦᱩᱱᱟᱹᱨ ᱤᱛᱟᱹ ᱜᱮ ᱛᱟᱦᱮᱱᱟ᱾ ᱱᱚᱜᱼᱚᱭ ᱮᱱᱛᱮ ᱤᱭᱟᱹ ᱠᱚ, ᱛᱩᱲᱤ ᱠᱚ ᱥᱮ ᱱᱚᱜᱼᱚᱭ ᱪᱷᱳᱞᱟ ᱠᱚ, ᱢᱚᱴᱚᱨ ᱠᱚ, ᱱᱚᱜᱼᱚ ᱱᱚᱝᱠᱟᱱᱟᱜ ᱤᱛᱟᱹ ᱠᱚ ᱛᱟᱦᱮᱱᱟ᱾ ᱟᱫᱚ ᱛᱤᱱᱟᱹᱜ ᱦᱚᱲ ᱛᱮᱠᱚ ᱱᱟᱜ ᱠᱷᱟᱱ ᱠᱚ ᱡᱟᱣᱟᱭ ᱫᱚ, ᱚᱱᱠᱟᱜᱮ ᱩᱱᱠᱩ ᱢᱤᱫᱴᱟᱝ ᱢᱤᱫᱴᱟᱝ ᱤᱭᱟᱹ, ᱢᱟᱱᱮ ᱴᱚᱯᱨᱟ ᱞᱮᱠᱟ ᱠᱚ ᱚᱱᱟ ᱤᱭᱟᱹ ᱨᱮᱜᱮ ᱠᱚ, ᱰᱟᱞᱟ ᱨᱮᱜᱮ ᱠᱚ ᱦᱟᱹᱴᱤᱧ ᱟᱠᱚᱣᱟ᱾ ᱟᱨ ᱚᱱᱮ ᱚᱱᱟ ᱨᱮᱠᱚ ᱡᱟᱣᱟᱭᱟ᱾ ᱟᱫᱚ ᱚᱠᱚᱭᱟᱝ ᱡᱟᱣᱟ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱨᱮᱜᱮ ᱠᱚ ᱧᱮᱞᱟ ᱡᱮ ᱱᱩᱭᱟᱝ ᱡᱟᱣᱟ ᱫᱚ ᱟᱹᱰᱤ ᱱᱟᱯᱟᱭ ᱦᱩᱭ ᱟᱠᱟᱱᱟ, ᱱᱩᱭᱟᱜ ᱫᱚ ᱱᱟᱥᱮᱱᱟᱝ ᱵᱟᱹᱲᱤᱡ ᱟᱠᱟᱱᱟ, ᱢᱟᱱᱮ ᱩᱱᱤ ᱫᱚ ᱚᱱᱮ ᱡᱟᱦᱟᱸ ᱠᱚ ᱱᱮᱢᱟᱪᱟᱨ ᱢᱮᱱᱟᱜ, ᱚᱱᱟ ᱠᱚ ᱚᱠᱟ ᱴᱷᱮᱱ ᱪᱚ ᱱᱟᱥᱮᱱᱟᱝ ᱮ ᱮᱛᱚᱢ ᱦᱚᱴᱚ ᱟᱠᱟᱫᱟ᱾ ᱱᱚᱣᱟ ᱫᱚ ᱡᱟᱣᱟ ᱠᱟᱨᱟᱢ᱾ ᱡᱟᱣᱟ ᱠᱟᱨᱟᱢ ᱨᱮᱫᱚ ᱟᱫᱚ ᱮᱠᱮᱱ ᱰᱟᱺᱜᱩᱣᱟᱹ ᱠᱩᱲᱤ ᱜᱤᱫᱽᱨᱟᱹ ᱠᱚᱜᱮ ᱥᱮ ᱚᱠᱟ ᱞᱮᱠᱟᱱ ᱠᱚ? ᱵᱟᱹᱦᱩᱲᱤᱭᱟᱹ ᱠᱚ, ᱦᱮᱸ, ᱡᱷᱚᱛᱚ ᱞᱮᱠᱟᱱ ᱠᱚᱜᱮ ᱩᱱᱠᱩ ᱫᱚ ᱛᱟᱦᱮᱱᱟ᱾ ᱟᱪᱪᱷᱟ᱾ ᱚᱱᱟ ᱨᱮᱱᱟᱜ ᱚᱠᱛᱚ ᱫᱚ ᱛᱟᱦᱚᱞᱮ? ᱚᱱᱟ ᱨᱮᱭᱟᱜ ᱚᱠᱛᱚ ᱦᱚᱸ ᱤᱱᱟᱹ ᱚᱱᱠᱟ ᱜᱮ ᱠᱟᱱᱟ᱾ ᱵᱷᱟᱫᱚᱨ ᱵᱚᱸᱜᱟ? ᱦᱮᱸ, ᱵᱷᱟᱫᱚᱨ ᱵᱚᱸᱜᱟ ᱠᱷᱚᱱᱟᱜ, ᱢᱟᱱᱮ, ᱱᱚᱜᱼᱚᱭ ᱮᱱᱛᱮ ᱟᱸᱜᱷᱟᱲ ᱵᱚᱸᱜᱟ ᱫᱷᱟᱹᱵᱤᱡ ᱜᱮ᱾ ᱚᱱᱟ ᱦᱚᱸ? ᱡᱟᱣᱟ ᱠᱟᱨᱟᱢ᱾ ᱡᱟᱣᱟ ᱠᱟᱨᱟᱢ᱾ ᱚᱱᱟ ᱫᱚ ᱛᱟᱦᱚᱞᱮ, ᱚᱱᱟ ᱫᱚ ᱚᱱᱮ ᱚᱱᱠᱟ ᱠᱟᱛᱮᱫ ᱩᱱᱠᱩ ᱵᱟᱹᱦᱩᱲᱤᱭᱟᱹ ᱰᱟᱺᱜᱩᱣᱟᱹ ᱠᱩᱲᱤ ᱜᱤᱫᱽᱨᱟᱹ ᱠᱚ ᱩᱱᱠᱩ ᱡᱟᱣᱟ ᱠᱚ ᱦᱟᱹᱨᱟ᱾ ᱚᱱᱟ ᱫᱚ ᱡᱟᱦᱟᱸᱭ ᱜᱮ ᱡᱟᱦᱟᱸ ᱤᱭᱟᱹ ᱠᱟᱛᱮᱫ ᱥᱮ ᱚᱱᱟ ᱫᱚ ᱠᱩᱠᱢᱩ ᱞᱮᱠᱟᱱᱟᱜ ᱤᱭᱟᱹ ᱠᱚᱫᱚ ᱵᱟᱝ ᱛᱟᱦᱮᱱᱟ? ᱠᱩᱠᱢᱩ ᱞᱮᱠᱟ ᱫᱚ ᱵᱟᱝ ᱠᱟᱱᱟ᱾ ᱠᱩᱠᱢᱩ ᱞᱮᱠᱟᱱᱟᱜ ᱫᱚ ᱵᱟᱝ ᱠᱟᱱᱟ᱾ ᱵᱟᱝ ᱠᱟᱱᱟ, ᱦᱮᱸ᱾ ᱟᱫᱚ ᱦᱚᱸᱜᱼᱚᱭ ᱡᱮ ᱩᱱᱠᱩ ᱡᱟᱣᱟ ᱦᱟᱹᱨ ᱠᱟᱛᱮᱫ ᱟᱠᱚᱣᱟᱜ ᱢᱤᱫᱴᱟᱝ ᱢᱚᱞᱚᱝ ᱥᱮ ᱱᱤᱥᱴᱟᱹ ᱥᱮ ᱡᱟᱦᱟᱱᱟᱜ ᱜᱮᱠᱚ ᱧᱮᱞ ᱮᱫᱟ, ᱚᱱᱟ ᱫᱚ ᱪᱮᱫ ᱠᱚ ᱧᱮᱞ ᱮᱫᱟ ᱚᱱᱠᱟᱱᱟᱜ? ᱟᱫᱚ ᱚᱱᱮ ᱚᱱᱟ ᱨᱮᱜᱮ ᱩᱱᱤ ᱛᱤᱱᱟᱹᱜ ᱜᱟᱱ ᱚᱱᱟ ᱡᱟᱦᱟᱸ ᱫᱚ ᱮᱱᱛᱮ ᱱᱮᱢᱟᱪᱟᱨ, ᱩᱱᱤ ᱛᱤᱱᱟᱹᱜ ᱜᱟᱱ ᱱᱮᱢᱟᱪᱟᱨᱮ ᱱᱟᱯᱟᱭ ᱫᱟᱲᱮ ᱠᱟᱣᱫᱟ, ᱚᱱᱟᱜᱮ ᱢᱮᱱ ᱤᱭᱟᱹ ᱫᱚ ᱠᱟᱱᱟ, ᱧᱮᱞ ᱨᱮᱭᱟᱜ ᱫᱚ᱾ ᱯᱚᱴᱠᱚᱡ ᱤᱭᱟᱹ ᱡᱟᱦᱟᱸ, ᱦᱳᱭ, ᱪᱮᱫ ᱞᱮᱠᱟ ᱚᱢᱚᱱᱮᱱ ᱛᱟᱭᱟ᱾ ᱚᱢᱚᱱᱮᱱ ᱛᱟᱭᱟ, ᱚᱠᱚᱭᱟᱜ ᱚᱠᱟ ᱞᱮᱠᱟ᱾ ᱟᱨ ᱢᱤᱫᱴᱟᱝ ᱠᱟᱨᱟᱢ ᱫᱚ? ᱚᱱᱟ ᱫᱚ ᱰᱟᱺᱜᱩᱣᱟᱹ ᱠᱟᱨᱟᱢ ᱫᱚ, ᱚᱱᱟ ᱫᱚ ᱨᱟᱹᱥᱠᱟᱹ ᱡᱚᱝ ᱜᱮ ᱠᱟᱱᱟ, ᱚᱱᱟ ᱮᱱᱛᱮ ᱚᱱᱟ ᱦᱚᱸ ᱨᱟᱹᱥᱠᱟᱹ ᱜᱮ, ᱡᱟᱣᱟ ᱦᱚᱸ, ᱟᱨ ᱱᱚᱣᱟ ᱦᱚᱸ ᱨᱟᱹᱥᱠᱟᱹ ᱡᱚᱝ ᱨᱮᱭᱟᱜ ᱜᱮ᱾ ᱡᱟᱦᱟᱸᱭ ᱠᱚᱫᱚ ᱜᱩᱨᱩ ᱴᱷᱮᱱ ᱠᱷᱚᱱᱟᱜ ᱮᱱᱮᱡ ᱥᱮᱨᱮᱧ ᱠᱚ ᱥᱮᱬᱟ ᱠᱮᱫ ᱫᱚ, ᱠᱟᱛᱮ ᱩᱱᱠᱩ ᱨᱟᱹᱥᱠᱟᱹ ᱞᱟᱹᱜᱤᱫ ᱚᱱᱟ ᱦᱚᱸ ᱠᱚ ᱚᱱᱟ ᱰᱟᱺᱜᱩᱣᱟᱹ ᱠᱟᱨᱟᱢ ᱫᱚᱠᱚ ᱫᱮᱵᱟ ᱥᱮᱵᱟᱭᱟ᱾ ᱟᱪᱪᱷᱟ, ᱩᱱᱠᱩ ᱦᱮᱸ᱾ ᱰᱟᱺᱜᱩᱣᱟᱹ ᱠᱟᱨᱟᱢ ᱦᱳᱭ, ᱠᱚ, ᱢᱟᱱᱮ ᱪᱮᱞᱟ ᱠᱚ ᱮᱱᱛᱮ᱾ ᱚᱱᱟ ᱦᱚᱸ ᱚᱠᱛᱚ ᱫᱚ ᱛᱟᱦᱞᱮ ᱚᱱᱟ ᱦᱚᱸ? ᱦᱮᱸ, ᱚᱠᱛᱚ ᱫᱚ ᱤᱱᱟᱹ ᱵᱷᱤᱛᱨᱤ ᱨᱮᱜᱮ ᱱᱟᱯᱟᱭᱟ, ᱚᱱᱟ ᱠᱷᱚᱱᱟᱝ ᱵᱟᱹᱲᱛᱤ ᱫᱚ ᱵᱟᱝᱟ᱾ ᱛᱚᱵᱮ ᱱᱤᱭᱟᱹ ᱫᱤᱱ ᱫᱚ ᱧᱮᱞᱚᱜᱚᱜ ᱠᱟᱱᱟ ᱦᱟᱱᱟ ᱪᱟᱹᱛ ᱵᱚᱸᱜᱟ ᱥᱮᱫ ᱦᱚᱸᱠᱚ ᱠᱟᱨᱟᱢ ᱫᱚᱠᱚ ᱠᱟᱨᱟᱢ ᱵᱟᱲᱟᱭᱮᱫᱟ, ᱛᱚᱵᱮ ᱚᱱᱟ ᱫᱚ ᱴᱷᱤᱠ ᱟᱢᱟᱜ ᱫᱤᱥᱟᱹ ᱛᱮᱫᱚ ᱚᱠᱟ ᱞᱮᱠᱟ? ᱚᱠᱟ ᱞᱮᱠᱟ ᱪᱚ ᱟᱹᱭᱠᱟᱹᱜ ᱠᱟᱱᱟ᱾ ᱟᱪᱪᱷᱟ᱾ ᱚᱱᱟ ᱠᱟᱨᱟᱢ ᱨᱮᱱᱟᱜ ᱚᱠᱛᱚ ᱫᱚ ᱵᱷᱟᱫᱚᱨ ᱵᱚᱸᱜᱟ ᱠᱩᱱᱟᱹᱢᱤ ᱠᱷᱚᱱ, ᱦᱮᱸ, ᱟᱜᱷᱟᱲ ᱵᱚᱸᱜᱟ ᱠᱩᱱᱟᱹᱢᱤ ᱜᱮ᱾ ᱤᱱᱟᱹ ᱵᱷᱤᱛᱨᱤ ᱨᱮ᱾ ᱦᱮᱸ᱾ ᱟᱪᱪᱷᱟ, ᱚᱱᱮ ᱡᱮ ᱠᱟᱨᱟᱢ ᱨᱮᱱᱟᱜ ᱠᱟᱛᱷᱟᱢ ᱞᱟᱹᱭ ᱠᱮᱫᱟ, ᱡᱟᱣᱟ ᱠᱟᱨᱟᱢ ᱨᱮᱱᱟᱜ ᱠᱟᱛᱷᱟ, ᱟᱨ ᱦᱚᱸᱜᱼᱚᱭ ᱜᱩᱨᱩ ᱴᱷᱮᱱ ᱠᱷᱚᱱ ᱤᱭᱟᱹ ᱠᱟᱛᱮ ᱡᱟᱦᱟᱸ ᱰᱟᱺᱜᱩᱣᱟᱹ ᱤᱭᱟᱹ ᱠᱚ ᱠᱟᱨᱟᱢ ᱮᱫᱟ, ᱱᱚᱣᱟ ᱠᱟᱨᱟᱢ ᱫᱚ ᱚᱠᱟᱨᱮ ᱱᱩᱠᱩ ᱫᱚᱠᱚ ᱵᱤᱫᱟ? ᱱᱚᱣᱟ ᱡᱟᱦᱮᱨ ᱛᱚ ᱱᱤᱝᱠᱟᱹ ᱛᱮᱫᱚ 16 ᱟᱱᱟ ᱡᱟᱦᱮᱨ ᱛᱷᱟᱱ ᱠᱚ ᱢᱮᱱᱟᱜ ᱛᱟᱵᱚᱱᱟ, ᱢᱮᱱᱠᱷᱟᱱ ᱱᱚᱣᱟ ᱠᱟᱨᱟᱢ ᱫᱚ ᱚᱠᱟᱨᱮ ᱠᱚ ᱱᱚᱜᱼᱚ ᱱᱚᱣᱟ ᱠᱤᱱ ᱫᱚ, ᱮᱱᱛᱮ ᱡᱟᱣᱟ ᱟᱨ ᱰᱟᱺᱜᱩᱣᱟᱹ ᱠᱟᱨᱟᱢ ᱫᱚ, ᱚᱱᱟ ᱫᱚ ᱩᱱᱠᱩ ᱟᱛᱳ 16 ᱟᱱᱟ ᱡᱟᱦᱟᱸ ᱴᱷᱮᱱ ᱠᱚ ᱟᱠᱷᱲᱟ ᱠᱚ ᱵᱟᱪᱷᱟᱣᱟ, ᱟᱪᱪᱷᱟ, ᱚᱸᱰᱮ ᱠᱚ ᱵᱤᱫᱟ᱾ ᱟᱨ ᱡᱟᱦᱟᱸ ᱫᱚ ᱱᱚᱜᱼᱚᱭ ᱵᱚᱸᱜᱟ ᱠᱟᱨᱟᱢ ᱥᱮ ᱵᱩᱰᱷᱤ ᱠᱟᱨᱟᱢ, ᱚᱱᱟ ᱫᱚ ᱡᱟᱦᱟᱸᱭ ᱦᱚᱲᱮ ᱠᱟᱨᱟᱢᱮᱫ ᱫᱚ, ᱩᱱᱤ ᱟᱡᱟᱜ ᱡᱟᱭᱜᱟ ᱨᱮᱜᱮ ᱵᱤᱫᱟᱭ᱾ ᱱᱚᱝᱠᱟ ᱦᱚᱸ ᱟᱸᱡᱚᱢ ᱵᱟᱲᱟᱜ ᱜᱮᱭᱟ, ᱚᱱᱟ ᱜᱚᱡ ᱜᱩᱨ ᱚᱠᱛᱚ ᱨᱮᱱᱟᱜ ᱢᱤᱫᱴᱟᱝ ᱢᱚᱨᱟ ᱠᱟᱨᱟᱢ ᱨᱮᱱᱟᱜ ᱠᱟᱛᱷᱟ ᱥᱮ ᱚᱠᱟ ᱞᱮᱠᱟᱱᱟᱜ? ᱦᱮᱸ, ᱚᱱᱟ ᱫᱚ ᱚᱠᱟ ᱞᱮᱠᱟᱱᱟᱜ ᱚᱱᱟ ᱦᱚᱸ ᱟᱸᱡᱚᱢ ᱫᱚ ᱟᱸᱡᱚᱢᱚᱜ ᱠᱟᱱ ᱜᱮᱭᱟ, ᱵᱟᱝ ᱢᱮᱱᱛᱮ ᱫᱚ ᱵᱟᱝᱟ᱾ ᱟᱨ ᱚᱱᱟ ᱫᱚ ᱱᱟᱥᱮ ᱱᱟᱥᱮ ᱮᱱᱛᱮᱧ ᱟᱸᱡᱚᱢ ᱦᱚᱧ ᱟᱸᱡᱚᱢ ᱵᱟᱲᱟ ᱠᱮᱫ ᱜᱮᱭᱟ, ᱥᱮᱧ ᱟᱸᱡᱚᱢ ᱟᱠᱟᱫᱟ᱾ ᱟᱫᱚ ᱚᱱᱟ ᱫᱚ ᱢᱚᱨᱟ ᱠᱟᱨᱟᱢ ᱫᱚ, ᱚᱱᱟ ᱨᱮᱫᱚ ᱱᱚᱜᱼᱚᱭ ᱡᱟᱦᱟᱸ ᱫᱚ ᱟᱵᱚ ᱵᱷᱟᱸᱰᱟᱱ ᱵᱤᱱᱛᱤ ᱠᱚ ᱦᱩᱭᱩᱜ ᱫᱚ, ᱚᱱᱟ ᱢᱚᱨᱟ ᱠᱟᱨᱟᱢ ᱨᱮᱭᱟᱜ ᱥᱮᱨᱮᱧ ᱠᱚᱫᱚ ᱚᱱᱟ ᱵᱷᱟᱸᱰᱟᱱ ᱵᱤᱱᱛᱤ ᱨᱮᱭᱟᱜ ᱥᱮᱨᱮᱧ ᱠᱚᱜᱮ ᱟᱭᱢᱟ ᱜᱟᱱ ᱢᱮᱱᱟᱜᱼᱟ᱾ ᱛᱟᱦᱞᱮ ᱠᱷᱟᱱ ᱚᱱᱟ ᱫᱚ ᱠᱟᱨᱟᱢ ᱫᱚ ᱵᱟᱝ ᱢᱮᱱ ᱠᱟᱛᱮ ᱜᱮ ᱯᱟᱞᱮᱱ ᱵᱷᱟᱹᱜᱤ ᱠᱚᱜ᱾ ᱟᱪᱪᱷᱟ, ᱟᱪᱪᱷᱟ᱾ ᱚᱠᱟ ᱦᱩᱫᱤᱥ ᱛᱮ ᱪᱚᱝ ᱢᱤᱫᱴᱟᱝ ᱠᱚ, ᱡᱟᱭᱦᱳᱠ, ᱠᱚ ᱥᱮᱨᱣᱟ ᱛᱟᱞᱟᱛᱮ ᱚᱱᱟ ᱠᱚ ᱱᱟᱦᱟᱜ ᱠᱚ ᱠᱟᱹᱢᱤ ᱠᱟᱱ ᱜᱮ ᱛᱟᱵᱚᱱᱟ᱾ ᱦᱮᱸ᱾ ᱦᱮᱸ᱾ ᱦᱳᱭ᱾ ᱟᱪᱪᱷᱟ, ᱦᱚᱸᱜᱼᱚᱭ ᱡᱮ ᱫᱷᱩᱨᱢᱩᱣᱟᱜ ᱠᱟᱛᱷᱟ ᱮᱱᱟᱱ ᱯᱳᱭᱞᱳ, ᱡᱮ ᱩᱱᱤᱜᱮ ᱯᱳᱭᱞᱳ ᱩᱛᱟᱹᱨ ᱫᱚ ᱠᱟᱨᱟᱢ ᱫᱮᱵᱟ ᱥᱮᱵᱟ ᱨᱮᱱᱟᱜ ᱮᱛᱚᱦᱚᱵ ᱞᱮᱫᱟ᱾ ᱮᱛᱚᱦᱚᱵ ᱞᱮᱫᱟ᱾ ᱟᱪᱪᱷᱟ, ᱦᱚᱸᱜᱼᱚᱭ ᱡᱮ ᱠᱟᱨᱟᱢ ᱵᱚᱸᱜᱟ, ᱱᱩᱭ ᱵᱚᱸᱜᱟ ᱫᱚ ᱢᱟᱱᱮ ᱠᱩᱲᱤ ᱦᱚᱯᱚᱱ ᱵᱚᱸᱜᱟ ᱠᱟᱱᱟᱭ ᱥᱮ ᱠᱚᱲᱟ ᱦᱚᱯᱚᱱ ᱵᱚᱸᱜᱟ ᱠᱟᱱᱟᱭ? ᱵᱟᱝ, ᱱᱩᱭ ᱫᱚ ᱠᱩᱲᱤ ᱦᱚᱯᱚᱱ ᱵᱚᱸᱜᱟ ᱠᱟᱱ ᱜᱮᱭᱟᱭ᱾ ᱛᱚ, ᱚᱠᱟ ᱞᱮᱠᱟᱛᱮ ᱚᱱᱟ ᱫᱚ ᱵᱟᱲᱟᱭ ᱧᱟᱢᱚᱜᱼᱟ ᱡᱮ ᱠᱩᱲᱤ ᱦᱚᱯᱚᱱ ᱵᱚᱸᱜᱟ ᱠᱟᱱᱟᱭ? ᱚᱱᱟ ᱫᱚ ᱵᱤᱱᱛᱤ ᱨᱮᱜᱮ ᱧᱟᱢᱚᱜᱚᱜ ᱠᱟᱱᱟ᱾ ᱦᱮᱸ᱾ ᱵᱤᱱᱛᱤ ᱨᱮᱜᱮ ᱧᱟᱢᱚᱜᱚᱜ ᱠᱟᱱᱟ, ᱡᱟᱦᱟᱸ ᱦᱤᱞᱳᱜ ᱫᱚ ᱠᱤᱱ, ᱢᱟᱱᱮ ᱠᱤᱱ ᱵᱤᱨᱟᱹᱥᱟᱞᱤ ᱞᱮᱫᱮ ᱫᱚ, ᱢᱟᱱᱮ ᱟᱹᱠᱤᱱ ᱫᱚ ᱵᱚᱭᱦᱟ ᱛᱚ ᱠᱩᱨᱢᱩ ᱟᱨ ᱫᱷᱩᱨᱢᱩ᱾ ᱫᱮᱵᱟ ᱥᱮᱵᱟ ᱨᱤᱱᱤᱡ ᱯᱷᱮᱰᱟᱛ ᱫᱚᱭ ᱦᱩᱭᱩᱜ ᱠᱟᱱᱟ ᱫᱷᱩᱨᱢᱩ ᱜᱮ᱾ ᱮᱱᱠᱷᱟᱱ ᱠᱩᱨᱢᱩ ᱫᱚ ᱫᱟᱫᱟ ᱛᱮᱫ ᱠᱟᱱᱟᱭ ᱛᱚ᱾ ᱛᱚ ᱟᱫᱚ ᱛᱟᱭᱚᱢ ᱫᱟᱨᱟᱢ ᱫᱚ ᱱᱟᱜ ᱠᱷᱟᱱ ᱵᱟᱱᱟ ᱦᱚᱲ ᱛᱮᱜᱮ ᱠᱤᱱ ᱟᱨᱦᱚᱸ ᱠᱤᱱ ᱯᱟᱸᱡᱟ ᱨᱩᱣᱟᱹᱲ ᱞᱮᱫᱮᱭᱟ᱾ ᱟᱫᱚ ᱚᱱᱮ ᱯᱟᱸᱡᱟ ᱨᱩᱣᱟᱹᱲ ᱨᱮ ᱡᱟᱦᱟᱸ ᱠᱤᱱ ᱧᱟᱢ ᱞᱮᱫᱮ ᱫᱚ, ᱩᱱ ᱫᱚ ᱟᱭᱳ ᱦᱚᱲ ᱪᱤᱱ ᱛᱮᱜᱮ ᱠᱤᱱ ᱧᱟᱢ ᱞᱮᱫᱮᱭᱟ᱾ ᱩᱱᱤ ᱫᱚ ᱟᱭᱳ ᱦᱚᱲ ᱪᱤᱱ ᱛᱮᱜᱮ ᱠᱤᱱ ᱧᱟᱢ ᱞᱮᱫᱮᱭᱟ᱾ ᱛᱮᱜᱮ ᱠᱤᱱ ᱧᱟᱢ ᱞᱮᱫᱮᱭᱟ᱾ ᱟᱫᱚ ᱚᱸᱰᱮ ᱠᱤ ᱚᱱᱠᱟᱱᱟᱜ ᱵᱤᱱᱛᱤ ᱨᱮᱱᱟᱜ ᱠᱟᱛᱷᱟ ᱥᱮ ᱥᱮᱨᱮᱧ ᱞᱮᱠᱟᱛᱮ ᱱᱟᱥᱮᱱᱟᱜ ᱡᱩᱫᱤ ᱚᱱᱮ ᱚᱱᱟ ᱯᱟᱸᱡᱟ ᱧᱟᱢ ᱴᱷᱮᱱᱟᱜ ᱡᱩᱫᱤ ᱞᱟᱹᱭᱟᱜ ᱠᱷᱟᱱ ᱥᱟᱹᱵᱩᱛ ᱛᱮᱫ ᱟᱨᱚ ᱡᱚᱛᱷᱟᱛ ᱩᱛᱟᱹᱨ ᱠᱚᱜᱼᱟ᱾ ᱡᱚᱠᱷᱚᱱ ᱜᱮ ᱚᱱᱮ ᱠᱤᱱ ᱯᱟᱸᱡᱟ ᱠᱤᱱ ᱪᱟᱞᱟᱣ ᱟᱠᱟᱱ, ᱯᱟᱸᱡᱟ ᱪᱟᱞᱟᱣ ᱠᱟᱛᱮ ᱡᱚᱠᱷᱚᱱ ᱜᱮ ᱵᱟᱝ ᱠᱤᱱ ᱧᱟᱢᱮ ᱠᱟᱱ, ᱚᱱᱮ ᱢᱟᱲᱟᱝ ᱨᱮᱫᱚ ᱩᱱᱤ ᱡᱟᱦᱟᱸᱭ ᱫᱚ ᱦᱩᱫᱤᱥ, ᱦᱩᱫᱤᱥ ᱫᱚᱭ ᱠᱷᱟᱱᱮ ᱢᱮᱱ ᱟᱠᱟᱣᱟᱫ ᱠᱤᱱᱟ, "ᱱᱚᱣᱟ ᱦᱚᱨᱛᱮ ᱪᱟᱞᱟᱜ ᱵᱤᱱ, ᱩᱱᱤ ᱫᱚ ᱚᱸᱰᱮ ᱢᱮᱱᱟᱭᱟ᱾" ᱛᱚ ᱚᱸᱰᱮ ᱪᱟᱞᱟᱣ ᱠᱟᱛᱮ ᱦᱚᱸ ᱡᱚᱠᱷᱚᱱ ᱵᱟᱝ ᱠᱤᱱ ᱧᱟᱢᱮ ᱠᱟᱱᱟ, ᱚᱸᱰᱮ ᱢᱮᱱᱛᱮ ᱫᱚ ᱡᱟᱦᱟᱸ ᱫᱚ ᱠᱚ ᱢᱮᱛᱟᱜ ᱠᱟᱱᱟ ᱵᱚᱱ ᱤᱭᱟᱹ, ᱮᱱᱛᱮ ᱵᱤᱱᱛᱤ ᱨᱮ ᱡᱟᱦᱟᱸ ᱠᱚ ᱢᱮᱱ ᱟᱠᱟᱫ ᱫᱚ, ᱚᱱᱟ ᱫᱚ ᱠᱚ ᱢᱮᱱ ᱟᱠᱟᱫ ᱛᱟᱵᱚᱱᱟ ᱡᱮ ᱵᱟᱝ ᱢᱤᱫ ᱫᱚ ᱩᱱᱤ ᱫᱚ ᱦᱟᱱᱟ ᱥᱟᱛ ᱥᱚᱢᱩᱫᱩᱨ ᱞᱚᱝᱠᱟ ᱯᱟᱨᱚᱢ ᱚᱥᱳᱠ ᱵᱤᱨ ᱢᱮᱱᱛᱮ ᱵᱤᱨ ᱡᱟᱦᱟᱸ, ᱚᱱᱟ ᱚᱥᱳᱠ ᱵᱤᱨ ᱨᱮ ᱢᱮᱱᱟᱭᱟ᱾ ᱟᱫᱚ ᱚᱥᱳᱠ ᱵᱤᱨ ᱨᱮ ᱢᱤᱫᱴᱟᱝ ᱢᱤᱫᱴᱟᱝ ᱵᱩᱫᱟᱹ ᱠᱤᱱ ᱞᱮᱠᱷᱟ ᱞᱮᱠᱷᱟ ᱠᱤᱱ ᱞᱮᱠᱷᱟ ᱯᱩᱨᱟᱹᱣᱮᱫᱼᱟ, ᱮᱱᱛᱮ ᱨᱮᱦᱚᱸ ᱪᱤᱞᱤ ᱦᱚᱸ ᱵᱟᱹᱠᱤᱱ ᱧᱟᱢ ᱟᱠᱟᱫ ᱠᱚᱣᱟ᱾ ᱟᱫᱚ ᱵᱟᱝᱠᱤᱱ ᱧᱟᱢ ᱟᱠᱟᱫ ᱠᱚᱨᱮ, ᱚᱱᱮ ᱩᱱ ᱥᱚᱢᱚᱭ ᱫᱚ ᱩᱱᱠᱤᱱ ᱫᱚ ᱟᱫᱚ ᱨᱚᱫᱷᱚᱱ ᱪᱷᱟᱲᱟ ᱪᱮᱫ ᱦᱚᱸᱛᱚ ᱵᱟᱹᱱᱩᱜ ᱛᱟᱹᱠᱤᱱᱟ᱾ ᱟᱫᱚ ᱨᱚᱫᱷᱚᱱ ᱨᱚᱫᱷᱚᱱ ᱛᱮ ᱜᱚᱴᱟ ᱨᱚᱫᱷᱚᱱ ᱨᱚᱫᱷᱚᱱ ᱛᱮ ᱡᱚᱠᱷᱚᱱ ᱠᱤᱱ ᱟᱹᱪᱩᱨᱚᱜ ᱠᱟᱱ ᱜᱮᱭᱟ, ᱟᱹᱪᱩᱨ ᱟᱹᱪᱩᱨ ᱛᱮ ᱧᱟᱢ ᱞᱮᱫᱮᱭᱟ ᱧᱟᱢ ᱫᱚ, ᱛᱚ ᱢᱤᱫᱴᱮᱱ ᱟᱭᱳ ᱦᱚᱲ ᱪᱤᱱᱛᱮ᱾ ᱟᱨ ᱩᱱᱤ ᱫᱚ ᱱᱚᱝᱠᱟ ᱠᱤᱱ ᱧᱟᱢ ᱞᱮᱫᱮ ᱫᱚ, ᱡᱮ ᱩᱱᱤ ᱟᱭᱳ ᱦᱚᱲ ᱫᱚ ᱢᱟᱱᱮ ᱡᱚᱴᱮᱫ ᱵᱟᱝ ᱟᱹᱭᱠᱟᱹᱣᱟ, ᱚᱱᱠᱟ ᱵᱮᱢᱩᱫᱽᱨᱟᱹ ᱧᱟᱢ ᱞᱮᱫᱮᱭᱟ ᱠᱤᱱ᱾ ᱵᱮᱢᱩᱫᱽᱨᱟᱹ ᱠᱤᱱ ᱧᱟᱢ ᱞᱮᱫᱮᱭᱟ᱾ ᱟᱫᱚ ᱡᱚᱠᱷᱚᱱ ᱜᱮᱠᱤᱱ ᱧᱟᱢ ᱠᱮᱫᱮ ᱫᱚ, ᱟᱫᱚ ᱚᱱᱮ ᱢᱤᱫᱴᱟᱝ ᱢᱤᱫᱴᱟᱝ ᱵᱩᱫᱟᱹ ᱠᱤᱱ ᱞᱮᱠᱷᱟ ᱯᱩᱨᱟᱹᱣ ᱟᱠᱟᱫᱟ, ᱮᱱᱦᱚᱸ ᱪᱤᱞᱤ ᱦᱚᱸ ᱵᱟᱹᱠᱤᱱ ᱧᱟᱢ ᱟᱠᱟᱫ ᱠᱚᱣᱟ ᱱᱩᱭ ᱵᱮᱜᱚᱨ᱾ ᱚᱱᱟ ᱦᱚᱛᱮᱡ ᱛᱮ ᱩᱱᱠᱤᱱ ᱟᱹᱠᱤᱱᱟᱝ ᱢᱚᱱᱮᱨᱮ ᱯᱟᱹᱛᱭᱟᱹᱣ ᱫᱚ ᱦᱮᱡ ᱞᱮᱱᱟ ᱡᱮ ᱱᱩᱜᱼᱩ ᱱᱩᱭ ᱠᱟᱱ ᱜᱮᱭᱟᱭ ᱠᱟᱨᱟᱢ ᱜᱚᱸᱥᱟᱭ ᱫᱚ, ᱡᱟᱦᱟᱸᱭ ᱫᱚᱭ ᱵᱟᱝ ᱠᱟᱱᱟ᱾ ᱠᱷᱮᱛᱨᱚ ᱢᱳᱦᱚᱱ ᱵᱟᱹᱵᱩ, ᱮᱱᱟ ᱨᱮᱜᱮ ᱢᱤᱫᱴᱟᱝ ᱵᱤᱨᱟᱹᱥᱟᱹᱞᱤ ᱨᱮᱱᱟᱜ ᱠᱟᱛᱷᱟᱢ ᱞᱟᱹᱭ ᱞᱮᱫᱟ᱾ ᱦᱮᱸ᱾ ᱟᱫᱚ ᱠᱩᱨᱢᱩ ᱫᱷᱩᱨᱢᱩ ᱛᱟᱹᱠᱤᱱ ᱩᱱᱟᱹᱜ ᱫᱮᱵᱟ ᱥᱮᱵᱟ ᱠᱟᱛᱮ ᱥᱚᱥᱟᱨ ᱠᱤᱱ ᱧᱟᱢ ᱞᱮᱫ ᱨᱮᱦᱚᱸ, ᱪᱮᱫᱟᱜ ᱩᱱᱤ ᱠᱟᱨᱟᱢ ᱜᱚᱸᱥᱟᱭ ᱫᱚᱠᱤᱱ ᱵᱤᱨᱟᱹᱥᱟᱹᱞᱤ ᱦᱚᱪᱚ ᱞᱮᱫᱮᱭᱟ? ᱦᱮᱸ, ᱵᱤᱨᱟᱹᱥᱟᱹᱞᱤ ᱨᱮᱭᱟᱜ ᱯᱷᱮᱰᱟᱛ ᱫᱚ ᱱᱚᱣᱟ ᱠᱟᱱᱟ, ᱩᱱᱠᱩ ᱫᱮᱵᱟᱞᱳᱠᱣᱟᱝ ᱜᱮ ᱵᱷᱤᱨᱠᱩᱴ᱾ ᱟᱪᱪᱷᱟ᱾ ᱫᱮᱵᱟᱞᱳᱠᱣᱟᱝ ᱵᱷᱤᱨᱠᱩᱴ ᱫᱚ ᱱᱚᱣᱟ ᱜᱮ, ᱡᱮ ᱡᱩᱫᱤ ᱠᱩᱨᱢᱩ ᱫᱷᱩᱨᱢᱩ ᱢᱚᱛᱚ ᱴᱷᱮᱱ ᱜᱮ ᱟᱹᱠᱤᱱ ᱜᱮᱠᱤᱱ ᱫᱮᱵᱟ ᱥᱮᱵᱟᱭᱟ, ᱮᱸᱰᱮᱠᱷᱟᱱ ᱮᱴᱟᱜ ᱠᱚᱴᱷᱮᱱ ᱫᱚ ᱩᱱᱤ ᱵᱚᱸᱜᱟ ᱫᱚ ᱩᱱᱠᱩ ᱪᱮᱫ ᱦᱚᱸ ᱵᱟᱠᱚ ᱵᱩᱡᱽ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜᱼᱟ᱾ ᱚᱱᱟ ᱦᱚᱛᱮᱡ ᱛᱮ ᱩᱱᱤ ᱵᱤᱨᱟᱹᱥᱟᱞᱤ ᱞᱮᱱᱠᱷᱟᱱ ᱜᱮ ᱱᱟᱜ ᱠᱷᱟᱱ ᱮᱴᱟᱜ ᱦᱚᱲ ᱠᱚ ᱵᱟᱰᱟᱭᱟ ᱡᱮ ᱢᱤᱫᱴᱟᱝ ᱠᱟᱨᱟᱢ ᱜᱚᱸᱥᱟᱭ ᱢᱮᱱᱛᱮ ᱵᱚᱸᱜᱟ ᱢᱮᱱᱟᱭᱟ᱾ ᱟᱫᱚ ᱚᱱᱮ ᱡᱮ ᱦᱤᱞᱳᱜ ᱫᱚ ᱠᱤᱱ ᱯᱟᱸᱡᱟ ᱨᱩᱣᱟᱹᱲ ᱟᱹᱜᱩ ᱞᱮᱫᱮ, ᱚᱱᱮ ᱤᱱ ᱦᱤᱞᱳᱜ ᱫᱚ ᱡᱷᱚᱛᱚ ᱜᱮᱠᱚ ᱵᱟᱰᱟᱭ ᱞᱮᱫᱟ᱾ ᱟᱨ ᱚᱱᱟ ᱦᱚᱛᱮᱡ ᱛᱮᱜᱮ ᱡᱷᱚᱛᱚ ᱦᱚᱲ ᱴᱷᱮᱱ ᱜᱮ, ᱢᱟᱱᱮ, ᱢᱤᱫ ᱫᱤᱱ ᱵᱟᱝ ᱢᱤᱫ ᱫᱤᱱ ᱚᱠᱚᱭ ᱴᱷᱮᱱ ᱪᱚᱭ ᱩᱯᱮᱞᱚᱜ ᱠᱟᱱᱟ, ᱟᱨ ᱤᱱ ᱦᱤᱞᱳᱜ ᱫᱚ ᱫᱮᱵᱟ ᱥᱮᱵᱟ ᱦᱩᱭᱩᱜ ᱠᱟᱱᱟ᱾ ᱢᱟᱱᱮ, ᱩᱱᱤ ᱫᱚ ᱠᱩᱨᱢᱩ ᱫᱷᱩᱨᱢᱩ ᱢᱚᱛᱚ ᱥᱩᱢᱩᱝ ᱫᱚ ᱵᱟᱝ, ᱡᱟᱦᱟᱸᱭ ᱴᱷᱮᱱ ᱜᱮ, ᱩᱱᱤ ᱫᱚ ᱡᱷᱚᱛᱚ ᱦᱚᱲ ᱨᱮᱱ ᱜᱮ ᱠᱟᱱᱟᱭ᱾ ᱡᱟᱦᱟᱸᱭ ᱴᱷᱮᱱ ᱜᱮ ᱩᱯᱮᱞᱚᱜᱼᱟᱭ, ᱩᱱᱠᱩ ᱜᱮ ᱫᱮᱵᱟ ᱥᱮᱵᱟ ᱦᱩᱭᱩᱜ ᱛᱟᱠᱚᱣᱟ᱾ ᱫᱮᱵᱟ ᱥᱮᱵᱟ ᱫᱚ ᱦᱩᱭᱩᱜ ᱜᱮ ᱛᱟᱠᱚᱣᱟ ᱟᱨᱠᱤ᱾ ᱠᱷᱮᱛᱨᱚ ᱢᱳᱦᱚᱱ ᱵᱟᱹᱵᱩ, ᱠᱟᱨᱟᱢ ᱫᱮᱵᱟ ᱥᱮᱵᱟ ᱤᱫᱤ ᱠᱟᱛᱮ ᱟᱹᱰᱤ ᱵᱟᱝ ᱵᱟᱰᱟᱭᱟᱱᱟᱜ ᱠᱟᱛᱷᱟ ᱠᱚ, ᱟᱹᱰᱤ ᱜᱟᱹᱦᱤᱨᱟᱱ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ᱾ ᱚᱱᱟ ᱠᱷᱟᱹᱛᱤᱨ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ᱾